ᱚᱠᱚᱭ ᱠᱚᱲᱟ ᱠᱩᱲᱤ ᱵᱟᱝ ᱫᱚ ᱥᱮᱨᱮᱧᱟ, ᱵᱟᱝ ᱫᱚ ᱵᱟᱭ ᱵᱟᱰᱟᱭᱟ, ᱵᱟᱝ ᱫᱚ ᱵᱟᱠᱚ ᱵᱟᱰᱟᱭ ᱠᱷᱟᱱ ᱵᱟᱝ ᱫᱚ ᱵᱟᱭ ᱵᱟᱰᱟᱭᱟ᱾ ᱚᱱᱟ ᱜᱮ ᱵᱩᱡᱽ ᱛᱮᱞᱮ ᱫᱚᱨᱠᱟᱨ᱾ ᱱᱤᱛᱟᱜ ᱟᱫᱚ ᱢᱟᱱᱮ ᱪᱮᱫ ᱩᱱᱤ ᱱᱤᱡᱮ ᱟᱫᱚ ᱟᱵᱮᱱ ᱛᱚ ᱵᱟᱵᱮᱱ ᱵᱟᱠᱷᱮᱲ ᱮᱫᱟ, ᱚᱱᱟ ᱟᱞᱮ ᱞᱮ ᱵᱟᱠᱷᱮᱲ ᱮᱫᱟ, ᱪᱮᱫ ᱵᱮᱱ ᱦᱚᱦᱚᱭᱮᱫᱟ? ᱟᱹᱞᱤᱧ ᱛᱷᱟᱭᱚ ᱫᱟᱞᱤᱧ᱾ ᱟᱹᱞᱤᱧ ᱛᱷᱟᱭᱚ ᱫᱟᱞᱤᱧ᱾ ᱟᱫᱚ ᱦᱟᱺᱰᱤ ᱵᱮᱱ ᱪᱟᱵᱟ᱾ ᱟᱵᱮᱱ ᱵᱟᱵᱮᱱ ᱧᱩᱭᱟ? ᱦᱟᱺᱰᱤ ᱪᱟᱵᱟ᱾ ᱚᱱᱛᱮ ᱤᱥᱤᱱ ᱫᱚ ᱚᱠᱟ ᱨᱮ ᱪᱮᱫ ᱠᱚ? ᱟᱫᱚ ᱟᱯᱮ ᱨᱮᱱ ᱜᱤᱫᱽᱨᱟᱹ ᱜᱮᱠᱚ ᱞᱟᱹᱭ ᱤᱫᱤ ᱠᱚ ᱠᱟᱱᱟ, ᱟᱞᱮ ᱫᱚ ᱠᱩᱢᱵᱽᱲᱩ ᱨᱮᱱᱟᱜ ᱚᱲᱟᱜ ᱦᱮᱱᱟᱜ ᱛᱟᱞᱮᱭᱟ᱾ ᱧᱮᱞ ᱨᱮ ᱫᱚᱦᱚ ᱦᱚᱴᱚ ᱠᱟᱯᱮ ᱟᱨ ᱦᱟᱸᱜ ᱦᱤᱡᱩᱜᱼᱟ᱾ ᱟᱵᱚ ᱚᱲᱟᱜ ᱢᱟ ᱠᱟᱱ ᱜᱮᱭᱟ, ᱟᱨ ᱢᱤᱫᱴᱮᱡ ᱜᱟᱹᱰᱤ ᱵᱟᱹᱱᱩᱜ ᱛᱟᱞᱮᱭᱟ᱾ ᱵᱟᱨᱭᱟ ᱜᱟᱹᱰᱤ᱾ ᱚᱱᱟ ᱠᱚᱫᱚ ᱚᱱᱛᱮ ᱧᱚᱜ ᱢᱮ᱾ ᱚᱱᱛᱮ ᱧᱚᱜ ᱢᱮ᱾ ᱢᱟ, ᱴᱷᱤᱠ ᱜᱮᱭᱟ, ᱴᱷᱤᱠ ᱜᱮᱭᱟ᱾ ᱮᱠᱫᱚᱢ ᱵᱚᱦᱩᱛ ᱟᱪᱪᱷᱟ᱾ ᱢᱟ, ᱟᱞᱮ ᱮᱠᱫᱚᱢ ᱤᱱᱟᱹ ᱦᱮᱸ, ᱢᱟ, ᱮᱱᱮᱡ ᱠᱟᱜᱼᱟ ᱵᱚᱱ ᱛᱚᱵᱮ᱾ ᱦᱮᱸ᱾